ᱥᱟᱱᱟᱢ ᱠᱚ, ᱟᱨ ᱱᱩᱭ ᱯᱮ ᱧᱮᱞ ᱫᱟᱲᱮᱭᱟᱠᱚ ᱠᱟᱱᱟ, ᱱᱩᱠᱩ ᱯᱮᱱᱴᱟ ᱫᱟᱫᱟ ᱠᱚ ᱛᱮᱦᱮᱧ ᱠᱚ ᱨᱩᱣᱟᱹᱲ ᱠᱟᱱᱟ, ᱠᱚ ᱠᱚᱢᱯᱞᱤᱴ ᱟᱠᱟᱜᱼᱟ᱾ ᱟᱫᱚ ᱫᱩᱠ ᱞᱮ ᱵᱩᱡᱷᱟᱹᱣᱮᱫᱼᱟ ᱱᱚᱣᱟ ᱠᱟᱛᱷᱟ ᱠᱤ ᱟᱞᱮ ᱠᱚ ᱵᱟᱹᱜᱤᱭᱟᱞᱮ ᱠᱟᱱᱟ᱾ ᱟᱜᱮ ᱡᱚᱜ ᱜᱚᱰ ᱡᱚᱦᱟᱨ ᱟᱛᱮ ᱠᱚ ᱵᱤᱫᱟᱹᱭ ᱪᱟᱯᱟᱲ ᱠᱚ ᱦᱟᱛᱟᱣᱮᱫᱼᱟ᱾ ᱵᱟᱝᱠᱷᱟᱱ ᱫᱚ ᱦᱚᱲᱟᱜ᱾ ᱟᱫᱚ ᱪᱮᱫ ᱞᱮᱠᱟ ᱯᱮ ᱵᱩᱡᱷᱟᱹᱣᱮᱫᱼᱟ? ᱚ ᱦᱚᱸ᱾ ᱨᱩᱣᱟᱹᱲ ᱠᱟᱱᱟ ᱠᱚ, ᱟᱹᱰᱤ ᱫᱩᱠ ᱜᱮ ᱵᱩᱡᱷᱟᱹᱜ ᱠᱟᱱᱟ᱾ ᱟᱨ ᱱᱩᱠᱩ ᱦᱚᱸᱠᱚ ᱨᱩᱣᱟᱹᱲ ᱠᱟᱱᱟ, ᱟᱞᱚ ᱥᱮᱯᱮ ᱵᱟᱹᱜᱤᱭᱟᱞᱮᱭᱟ, ᱟᱯᱮ ᱵᱮᱜᱚᱨ ᱵᱟᱞᱮ ᱛᱟᱦᱮᱸ ᱫᱟᱲᱮᱭᱟᱜᱼᱟ᱾ ᱦᱳᱭ ᱜᱚ᱾ ᱡᱟᱦᱟᱸ ᱱᱚᱣᱟ ᱵᱷᱤᱛ ᱨᱮ ᱪᱤᱛᱨᱚ ᱵᱚ ᱧᱮᱞᱮᱜᱼᱟ, ᱡᱟᱦᱟᱸ ᱵᱟᱦᱟ ᱠᱚ ᱵᱮᱱᱟᱣ ᱟᱠᱟᱱᱟ ᱦᱟᱸᱜ, ᱱᱚᱣᱟ ᱫᱚ ᱜᱟᱹᱰᱭᱟᱹ ᱥᱟᱹᱛᱩ ᱨᱮ ᱵᱮᱱᱟᱣ ᱟᱠᱟᱱᱟ ᱦᱟᱸᱜ᱾ ᱟᱨ ᱟᱹᱰᱤ ᱪᱮᱦᱨᱟ ᱵᱮᱱᱟᱣ ᱟᱠᱟᱱᱟ, ᱟᱹᱰᱤ ᱜᱟᱱ ᱵᱟᱦᱟ, ᱟᱨ ᱟᱹᱰᱤ ᱨᱚᱠᱚᱢ ᱵᱟᱦᱟ ᱵᱮᱱᱟᱣ ᱟᱠᱟᱱᱟ, ᱧᱮᱞ ᱫᱟᱲᱮᱭᱟᱜ ᱠᱟᱱᱟ ᱵᱚᱱ᱾ ᱟᱨ ᱱᱚᱣᱟ ᱫᱚ ᱦᱟᱸᱜ ᱡᱟᱦᱟᱸ ᱯᱤᱛᱟᱹᱡᱩᱲᱤ ᱠᱷᱚᱡᱟᱜ ᱡᱟᱦᱟᱸ ᱜᱩᱲᱟᱹᱵᱟᱸᱫᱟ ᱨᱳᱰ ᱪᱟᱞᱟᱣ ᱟᱠᱟᱱᱟ, ᱚᱱᱟ ᱨᱳᱰ ᱨᱮᱜᱮ ᱧᱟᱢᱚᱜᱼᱟ ᱜᱟᱹᱰᱭᱟᱹ ᱥᱟᱹᱛᱩ ᱦᱟᱸᱜ᱾ ᱟᱨ ᱦᱚᱨ ᱫᱷᱟᱨᱮ ᱜᱮ ᱯᱩᱨᱟᱹ ᱵᱮᱱᱟᱣ ᱟᱠᱟᱱᱟ, ᱦᱚᱨ ᱫᱷᱟᱨᱮ ᱨᱮᱜᱮ, ᱡᱟᱦᱟᱸ ᱦᱚᱨ ᱡᱟᱯᱟᱜ ᱨᱮ᱾ ᱡᱟᱦᱟᱸ ᱠᱚᱯᱮ ᱱᱚᱝᱠᱟ ᱛᱮᱯᱮ ᱦᱤᱡᱩᱜ ᱠᱷᱟᱡ ᱫᱚ ᱦᱟᱸᱜ ᱧᱮᱞ ᱫᱟᱲᱮᱭᱟᱜᱼᱟ ᱯᱮ᱾ ᱟᱨ ᱦᱟᱸᱜ ᱴᱷᱟᱹᱠᱩᱨᱵᱟᱲᱤ ᱢᱩᱨᱪᱷᱩᱯᱟᱲᱟ ᱥᱮᱴᱮᱨᱚᱜ ᱠᱟᱱ ᱛᱟᱞᱮᱭᱟ ᱦᱟᱸᱜ᱾ ᱟᱨ ᱱᱚᱣᱟ ᱦᱚᱨ ᱛᱮᱯᱮ ᱦᱤᱡᱩᱜ ᱠᱷᱟᱡ ᱫᱚ ᱦᱟᱸᱜ ᱱᱚᱣᱟ ᱵᱟᱦᱟ ᱠᱚᱯᱮ ᱯᱩᱨᱟᱹ ᱯᱮ ᱧᱮᱧᱟᱢᱟ᱾ ᱟᱨ ᱱᱚᱣᱟ ᱢᱳᱵᱟᱭᱤᱞ ᱱᱚᱢᱵᱚᱨ ᱠᱚ ᱚᱞ ᱟᱠᱟᱱᱟ, ᱡᱩᱫᱤ ᱦᱟᱸᱜ ᱡᱟᱦᱟᱸᱭ ᱠᱚ ᱵᱟᱦᱟ ᱵᱮᱱᱟᱣ ᱦᱚᱪᱚ ᱨᱮᱱᱟᱜ ᱤᱪᱪᱷᱟ ᱠᱚ ᱢᱮᱱᱟᱜ ᱛᱟᱯᱮᱭᱟ, ᱮᱱᱠᱷᱟᱱ ᱠᱚᱱᱴᱮᱠᱴ ᱯᱮ ᱱᱚᱣᱟ ᱱᱚᱢᱵᱚᱨ ᱨᱮ᱾ ᱱᱤᱭᱟᱹ ᱛᱮᱵᱚᱱ ᱪᱟᱞᱟᱜᱼᱟ᱾ ᱟᱨ ᱪᱚᱞᱚ ᱛᱚᱵᱮ ᱠᱷᱟᱱ ᱱᱚᱸᱰᱮᱱᱟᱜ ᱵᱷᱤᱛ ᱯᱚᱛᱟᱣ ᱚᱠᱟ ᱞᱮᱠᱟ ᱦᱟᱸᱜ ᱠᱚ ᱯᱚᱛᱟᱣᱮᱫᱼᱟ ᱟᱵᱚᱨᱮᱱ ᱠᱚᱲᱟ ᱠᱚ ᱛᱟᱵᱚᱱ, ᱟᱨ ᱮᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞᱟ᱾ ᱟᱨ ᱡᱟᱦᱟᱸᱭ ᱪᱮᱱᱮᱞ ᱯᱮ ᱱᱟᱣᱟ ᱜᱮ ᱛᱟᱞᱮᱭᱟ, ᱥᱟᱵᱥᱠᱨᱟᱭᱤᱵ ᱛᱟᱵᱚᱱ ᱯᱮ᱾ ᱟᱨ ᱱᱚᱸᱰᱮᱱᱟᱜ ᱡᱩᱫᱤ ᱵᱷᱤᱛ ᱯᱚᱛᱟᱣ ᱯᱮ ᱠᱩᱥᱤᱭᱟᱜᱼᱟ, ᱮᱱᱠᱷᱟᱱ ᱞᱟᱭᱤᱠ ᱠᱚᱢᱮᱱᱴ ᱛᱟᱵᱚᱱ ᱯᱮ᱾ ᱟᱨ ᱱᱚᱰᱮ ᱦᱟᱸᱜ ᱵᱷᱤᱛ ᱯᱚᱛᱟᱣ ᱯᱩᱨᱟᱹ ᱱᱤᱛᱚᱜ ᱪᱟᱹᱞᱩ ᱩᱛᱟᱹᱨ ᱮᱱᱟ, ᱮᱦᱚᱵ ᱩᱛᱟᱹᱨ ᱮᱱᱟ᱾ ᱟᱨ ᱟᱹᱰᱤ ᱡᱤᱞᱤᱧᱟ ᱚᱲᱟᱜ ᱯᱮ ᱧᱮᱞᱮᱫᱼᱟ, ᱟᱹᱰᱤ ᱡᱤᱞᱤᱧᱟ᱾ ᱱᱚᱛᱮ ᱵᱟᱲᱜᱮ ᱯᱟᱦᱴᱟ ᱦᱚᱸ ᱟᱹᱰᱤ ᱡᱳᱨ ᱜᱮ ᱡᱤᱞᱤᱧᱟ, ᱠᱟᱨᱤᱵ 80 ᱯᱷᱤᱴ ᱜᱟᱱ ᱦᱩᱭ ᱜᱚᱫᱚᱜᱼᱟ ᱯᱟᱪᱮᱫ᱾ ᱟᱨ ᱱᱚᱛᱮ ᱦᱩᱭᱩᱜᱼᱟ ᱤᱱᱠᱟᱹ ᱜᱮ ᱵᱟᱱᱟᱨ ᱥᱚᱢᱟᱱ ᱥᱚᱢᱟᱱ ᱫᱷᱟᱨᱟ ᱜᱮ᱾ ᱟᱨ ᱦᱟᱸᱜ ᱱᱚᱛᱮ ᱠᱟᱹᱢᱤ ᱦᱚᱨᱟ ᱠᱚ ᱮᱦᱚᱵ ᱟᱠᱟᱱᱟ᱾ ᱱᱚᱣᱟ ᱠᱩᱞᱦᱤ ᱯᱟᱦᱴᱟ ᱢᱟᱲᱟᱝ ᱠᱟᱹᱢᱤᱜ ᱠᱟᱱᱟ᱾ ᱱᱚᱛᱮ ᱜᱮ ᱦᱟᱸᱜ ᱢᱟᱲᱟᱝ ᱠᱚ ᱧᱮᱞᱟ ᱛᱚ ᱦᱟᱸᱜ ᱦᱚᱨ ᱫᱷᱟᱨᱮ᱾ ᱱᱚᱛᱮ ᱜᱮ ᱵᱮᱥ ᱵᱮᱱᱟᱜ ᱠᱟᱱᱟ ᱦᱟᱸᱜ, ᱚᱱᱟ ᱠᱩᱞᱦᱤ ᱯᱟᱥᱴᱟ ᱜᱮ᱾ ᱟᱨ ᱱᱚᱣᱟ ᱫᱚ ᱦᱟᱸᱜ ᱦᱟᱥᱟ ᱚᱲᱟᱜ ᱠᱟᱱᱟ ᱦᱟᱸᱜ, ᱦᱟᱥᱟ ᱵᱷᱤᱛ ᱠᱟᱱᱟ᱾ ᱟᱨ ᱯᱤᱸᱰᱟᱹ ᱫᱚ ᱦᱟᱸᱜ ᱠᱚ ᱯᱞᱟᱥᱴᱟᱨ ᱦᱚᱪᱚ ᱟᱠᱟᱫ ᱛᱮ ᱦᱟᱸᱜ ᱵᱟᱭ ᱴᱷᱤᱠᱟᱹᱜ ᱠᱟᱱᱟ ᱦᱟᱥᱟ ᱵᱷᱤᱛ ᱞᱮᱠᱟ᱾ ᱧᱮᱞ ᱫᱟᱲᱮᱭᱟᱜ ᱜᱮᱭᱟ ᱯᱮ, ᱦᱟᱥᱟ ᱵᱷᱤᱛ ᱠᱟᱱᱟ ᱦᱟᱸᱜ᱾ ᱟᱨ ᱦᱟᱥᱟ ᱵᱷᱤᱛ ᱨᱮᱜᱮ ᱦᱟᱸᱜ ᱵᱮᱱᱟᱜ ᱠᱟᱱᱟ᱾ ᱟᱨ ᱡᱟᱦᱟᱸ ᱨᱚᱝ ᱛᱮ ᱦᱟᱸᱜ ᱵᱮᱱᱟᱜ ᱠᱟᱱᱟ ᱦᱟᱸᱜ, ᱣᱟᱴᱟᱨ ᱯᱨᱩᱯᱷ ᱠᱟᱞᱟᱨ ᱠᱟᱱᱟ ᱦᱟᱸᱜ᱾ ᱟᱨ ᱪᱮᱫ ᱫᱟᱜ ᱡᱤᱴᱟᱹᱥ ᱛᱮᱦᱚᱸ ᱵᱟᱭ ᱪᱤᱠᱟᱹ ᱫᱟᱲᱮᱭᱟᱜᱼᱟ, ᱞᱟᱥᱴᱤᱝ ᱟᱭ ᱱᱚᱣᱟ ᱨᱚᱝ ᱫᱚ ᱦᱟᱸᱜ᱾ ᱟᱨ ᱠᱤᱪᱷᱩ ᱜᱟᱱ ᱠᱟᱹᱢᱤ ᱠᱚ ᱦᱟᱸᱜ ᱱᱚᱛᱮ ᱫᱚ ᱟᱫᱷᱟ ᱜᱚᱜ ᱠᱟᱱᱟ ᱦᱟᱸᱜ᱾ ᱠᱷᱟᱹᱞᱤ ᱵᱟᱦᱟ ᱫᱚ ᱯᱩᱨᱟᱹᱣ ᱠᱟᱱᱟ, ᱥᱟᱠᱟᱢ ᱱᱚᱛᱮ ᱵᱟᱹᱠᱤ ᱢᱮᱱᱟᱜᱼᱟ᱾ ᱥᱟᱠᱟᱢ ᱛᱮ ᱱᱟᱝ ᱯᱩᱨᱟᱹᱣ ᱞᱮᱱᱠᱷᱟᱱ ᱫᱚ ᱦᱟᱸᱜ ᱟᱹᱰᱤ ᱪᱮᱦᱨᱟ ᱧᱮᱞᱚᱜᱚᱜᱼᱟ᱾ ᱟᱨ ᱱᱚᱣᱟ ᱫᱷᱟᱨᱮ ᱫᱚ ᱦᱟᱸᱜ ᱵᱟᱦᱟ ᱫᱚ ᱟᱹᱣᱨᱤ ᱵᱮᱱᱟᱜᱼᱟ, ᱠᱷᱟᱹᱞᱤ ᱯᱩᱸᱰᱟᱜ ᱜᱮ ᱡᱚᱜ ᱟᱠᱟᱱᱟ ᱦᱟᱸᱜ, ᱪᱮᱫ ᱦᱚᱸ ᱟᱹᱣᱨᱤ ᱪᱤᱠᱟᱹᱜᱼᱟ᱾ ᱤᱱᱠᱟᱹ ᱫᱚ ᱥᱟᱠᱟᱢ ᱦᱟᱸᱜ ᱵᱟᱨᱭᱟ ᱯᱮᱭᱟ ᱜᱟᱱ ᱮᱦᱚᱵ ᱡᱟᱨᱣᱟ ᱟᱠᱟᱱᱟ, ᱵᱟᱦᱟ ᱵᱮᱱᱟᱣ, ᱥᱟᱠᱟᱢ ᱵᱮᱱᱟᱣ ᱠᱚ᱾ ᱟᱨ ᱵᱟᱦᱟ ᱫᱚ ᱦᱟᱸᱜ ᱠᱩᱞᱦᱤ ᱯᱟᱥᱴᱟ ᱢᱟᱲᱟᱝ ᱵᱮᱱᱟᱜ ᱠᱟᱱᱟ ᱦᱟᱸᱜ, ᱧᱮᱞ ᱠᱮᱜᱼᱟ ᱵᱚᱱ᱾ ᱟᱨ ᱱᱚᱣᱟ ᱯᱟᱥᱴᱟ ᱫᱚ ᱦᱟᱸᱜ ᱥᱟᱠᱟᱢ ᱢᱟᱲᱟᱝ ᱵᱮᱱᱟᱜ ᱠᱟᱱᱟ᱾ ᱟᱨ ᱟᱹᱰᱤ ᱵᱮᱥ ᱵᱮᱱᱟᱜ ᱠᱟᱱᱟ ᱱᱚᱰᱮ ᱦᱚᱸ, ᱟᱹᱰᱤ ᱪᱮᱦᱨᱟ ᱱᱚᱣᱟ ᱫᱷᱟᱨᱮ᱾ ᱧᱮᱞ ᱫᱚ ᱦᱟᱸᱜ ᱵᱟᱭ ᱴᱷᱤᱠᱟᱹᱜᱼᱟ ᱱᱤᱛᱚᱜ ᱫᱚ ᱦᱟᱸᱜ, ᱡᱚᱠᱷᱚᱱ ᱯᱩᱨᱟᱹᱣ ᱞᱮᱱᱠᱷᱟᱱ ᱦᱟᱸᱜ ᱴᱷᱤᱠᱟᱹᱜᱼᱟ᱾ ᱵᱟᱠᱷᱟᱡ ᱫᱚ ᱪᱮᱫ ᱚᱠᱟ ᱞᱮᱠᱟ ᱧᱮᱞᱚᱜ ᱠᱟᱱᱟ, ᱡᱚᱛᱚ ᱯᱩᱸᱰ ᱯᱩᱸᱰ ᱜᱮ ᱧᱮᱞᱚᱜ ᱠᱟᱱ ᱫᱚ᱾ ᱟᱫᱚ ᱯᱩᱸᱰ ᱫᱚ ᱦᱟᱸᱜ ᱱᱚᱣᱟ ᱫᱚ ᱨᱚᱝ ᱮ ᱨᱟᱠᱟᱵᱟ, ᱨᱚᱝ ᱮ ᱠᱷᱤᱞᱟᱹᱣᱮᱭᱟ ᱯᱩᱸᱰᱟᱜ ᱨᱚᱝ ᱛᱮᱫᱚ ᱦᱟᱸᱜ᱾ ᱢᱟᱲᱟᱝ ᱯᱩᱸᱰᱟᱜ ᱵᱚ ᱞᱟᱜᱟᱣᱟ ᱦᱟᱸᱜ, ᱚᱱᱟ ᱫᱚ ᱠᱟᱞᱟᱨ ᱟᱨᱦᱚᱸ ᱪᱚᱢᱚᱠ ᱦᱤᱡᱩᱜᱼᱟ, ᱞᱟᱭᱴᱤᱝ ᱦᱤᱡᱩᱜᱼᱟ᱾ ᱡᱟᱦᱟᱸ ᱞᱮᱠᱟ ᱚᱱᱟ ᱵᱟᱦᱟ ᱚᱠᱟ ᱞᱮᱠᱟ ᱛᱤᱱᱟᱹᱜ ᱪᱮᱦᱨᱟ ᱧᱮᱞᱚᱜ ᱠᱟᱱᱟ, ᱚᱱᱠᱟ ᱜᱮ ᱦᱟᱸᱜ ᱠᱷᱤᱞᱟᱹᱣ ᱩᱰᱩᱠᱮᱭᱟ ᱵᱟᱦᱟ᱾ ᱱᱚᱣᱟ ᱧᱮᱞ ᱫᱟᱲᱮᱭᱟᱜ ᱯᱮ, ᱱᱚᱛᱮ ᱯᱩᱨᱟᱹᱣᱮᱱᱟ ᱦᱟᱸᱜ, ᱱᱚᱛᱮ ᱵᱟᱲᱜᱮ ᱯᱟᱥᱴᱟ ᱦᱟᱸᱜ, ᱱᱚᱛᱮ ᱫᱚ ᱵᱟᱲᱜᱮ ᱯᱟᱥᱴᱟ ᱠᱟᱱᱟ᱾ ᱱᱤᱛᱚᱜ ᱯᱩᱨᱟᱹᱣ ᱞᱮᱱᱠᱷᱟᱱ ᱚᱠᱟ ᱞᱮᱠᱟ ᱧᱮᱞᱚᱜᱚᱜ ᱠᱟᱱᱟ ᱦᱟᱸᱜ᱾ ᱟᱨ ᱱᱩᱠᱩ ᱡᱟᱦᱟᱸᱭ ᱛᱮᱵᱚᱱ ᱧᱮᱞᱮᱫ ᱠᱚᱣᱟ, ᱱᱩᱠᱩ ᱫᱚ ᱯᱮᱱᱴᱟᱨ ᱠᱚ ᱛᱟᱵᱚᱱ ᱦᱟᱸᱜ, ᱟᱵᱚᱨᱮᱱ ᱜᱮ᱾ ᱟᱨ ᱱᱤᱛᱚᱜ ᱨᱮᱰᱤ ᱡᱟᱣᱨᱟᱜ ᱠᱟᱱᱟ ᱵᱚᱱ ᱚᱲᱟᱜ ᱪᱟᱞᱟᱜ ᱞᱟᱹᱜᱤᱫ᱾ ᱱᱚᱰᱮᱱᱟᱜ ᱵᱷᱤᱛ ᱯᱚᱛᱟᱣ ᱫᱚ ᱦᱟᱸᱜ ᱯᱩᱨᱟᱹᱣᱮᱱ ᱛᱟᱞᱮᱭᱟ᱾ ᱱᱤᱭᱟᱹ ᱥᱤᱡᱤᱱ ᱫᱚ ᱦᱟᱸᱜ ᱱᱚᱰᱮ ᱜᱮ ᱞᱟᱥᱴ ᱠᱟᱱ ᱛᱟᱞᱮᱭᱟ, ᱞᱟᱥᱴ ᱠᱟᱹᱢᱤ 2023-24 ᱨᱮᱱᱟᱜ᱾ ᱥᱟᱱᱟᱢ ᱠᱚ ᱱᱩᱠᱩ ᱯᱮ ᱧᱮᱞ ᱫᱟᱲᱮᱭᱟᱠᱚ ᱠᱟᱱᱟ, ᱱᱩᱠᱩ ᱫᱚ ᱯᱮᱱᱴᱟᱨ ᱫᱟᱫᱟ ᱛᱟᱠᱚ᱾ ᱟᱨ ᱛᱮᱦᱮᱧ ᱚᱲᱟᱜ ᱨᱩᱣᱟᱹᱲ ᱨᱮᱱᱟᱜ ᱠᱚ ᱤᱠᱟᱹ ᱠᱟᱜᱼᱟ, ᱢᱮᱱᱫᱚ ᱪᱟᱞᱟᱜ ᱜᱮ ᱦᱩᱭᱩᱜᱼᱟ᱾ ᱟᱫᱚ ᱛᱮᱦᱮᱧ ᱱᱚᱣᱟ ᱠᱚᱫᱚ ᱠᱚ ᱠᱚᱢᱯᱞᱤᱴ ᱠᱟᱜᱼᱟ᱾ ᱟᱫᱚ ᱫᱩᱠ ᱞᱮ ᱵᱩᱡᱷᱟᱹᱣᱮᱫᱼᱟ ᱱᱚᱣᱟ ᱠᱟᱛᱷᱟ ᱠᱤ ᱟᱞᱮ ᱠᱚ ᱵᱟᱹᱜᱤᱭᱟᱞᱮ ᱠᱟᱱᱟ᱾ ᱟᱜᱮ ᱡᱚᱜ ᱜᱚᱰ ᱡᱚᱦᱟᱨ ᱟᱛᱮ ᱠᱚ ᱵᱤᱫᱟᱹᱭ ᱪᱟᱯᱟᱲ ᱠᱚ ᱦᱟᱛᱟᱣᱮᱫᱼᱟ᱾ ᱵᱟᱝᱠᱷᱟᱱ ᱫᱚ ᱦᱚᱲᱟ᱾ ᱟᱫᱚ ᱪᱮᱫ ᱞᱮᱠᱟ ᱯᱮ ᱵᱩᱡᱷᱟᱹᱣᱮᱫᱼᱟ? ᱚ ᱦᱚᱸ᱾